ᱡᱚᱦᱟᱨ ᱜᱮ ᱥᱟᱱᱟᱢ ᱠᱚ, ᱤᱧ ᱥᱤᱛᱟᱨᱟᱱᱤ ᱦᱟᱸᱥᱫᱟ, ᱤᱧᱟᱹᱜ ᱚᱯᱷᱤᱥᱤᱭᱟᱞ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱛᱮᱦᱮᱧ ᱫᱚ ᱟᱨ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱚᱱᱟ ᱫᱚ ᱪᱟᱞᱟᱣᱮᱱ 20-21 ᱡᱟᱦᱟᱸ ᱡᱷᱟᱲᱜᱨᱟᱢ ᱨᱮ ᱫᱟ ᱴᱨᱟᱭᱵᱮᱞ ᱠᱟᱱᱮᱠᱥᱚᱱ ᱡᱟᱦᱟᱸ ᱯᱨᱳᱜᱨᱟᱢ ᱠᱚ ᱫᱚᱦᱚ ᱞᱮᱫᱟ, ᱛᱚ ᱚᱱᱟ ᱨᱮᱱᱟᱜ ᱫᱚᱥᱟᱨ ᱫᱤᱱ ᱨᱮ ᱪᱮᱫ ᱠᱚ ᱦᱩᱭᱱᱟ᱾ ᱫᱚᱥᱟᱨ ᱫᱤᱱ ᱜᱤᱧ ᱪᱟᱞᱟᱣ ᱠᱟᱱᱟ ᱤᱧ ᱫᱚ᱾ ᱟᱨ ᱚᱸᱰᱮᱱᱟᱜ ᱠᱤᱪᱷᱩ ᱪᱤᱛᱟᱹᱨ ᱠᱚᱧ ᱥᱟᱵ ᱨᱟᱠᱟᱵ ᱟᱠᱟᱫᱟ, ᱡᱟᱦᱟᱸ ᱥᱴᱚᱞ ᱠᱚᱠᱚ ᱵᱟᱹᱭᱥᱟᱹᱣ ᱞᱮᱫᱟ᱾ ᱱᱩᱠᱩ ᱟᱵᱚᱨᱮᱱ ᱛᱤᱨᱞᱟᱹ ᱠᱚ ᱢᱮᱱᱟᱜ ᱠᱚᱣᱟ, ᱯᱟᱹᱴᱷᱩᱣᱟᱹ ᱜᱤᱫᱽᱨᱟᱹ ᱠᱚ ᱢᱮᱱᱟᱜ ᱠᱚᱣᱟ, ᱟᱨᱚ ᱢᱟᱱᱮ ᱠᱟᱹᱢᱤ, ᱚᱲᱟᱜ ᱨᱮᱱᱟᱜ ᱠᱟᱹᱢᱤ ᱠᱟᱛᱮ ᱥᱮ ᱟᱨᱚ ᱪᱮᱫ ᱞᱮᱠᱟ ᱪᱮᱫ ᱞᱮᱠᱟ ᱟᱵᱚ ᱵᱚᱱ ᱠᱟᱹᱢᱤ ᱵᱚᱱ ᱩᱫᱩᱜ ᱫᱟᱲᱮᱭᱟᱜᱼᱟ, ᱥᱮ ᱟᱵᱚ ᱵᱷᱤᱛᱨᱤ ᱨᱮ ᱛᱤᱱᱟᱹᱜ ᱜᱟᱱ ᱴᱮᱞᱮᱱᱴ ᱢᱮᱱᱟᱜᱼᱟ, ᱚᱱᱟ ᱵᱚᱱ ᱫᱮᱠᱷᱟᱣ ᱫᱟᱲᱮᱭᱟᱜᱼᱟ᱾ ᱛᱚ ᱚᱱᱠᱟᱱᱟᱜ ᱜᱮ ᱱᱩᱠᱩ ᱠᱚ ᱥᱟᱵ ᱨᱟᱠᱟᱵ ᱟᱠᱟᱫᱟ ᱛᱤᱱᱟᱹᱜ ᱜᱟᱱ᱾ ᱪᱚᱞᱚ ᱚᱱᱟ ᱠᱚ ᱧᱮᱞ ᱛᱟᱵᱚᱱ ᱯᱮ᱾ ᱢᱟᱱᱮ ᱱᱚᱣᱟ ᱯᱨᱳᱜᱨᱟᱢ ᱨᱮᱠᱚ ᱯᱟᱨᱴᱤᱥᱤᱯᱮᱴ ᱠᱟᱫᱟ ᱱᱟᱣᱟ ᱱᱟᱣᱟ ᱜᱮ᱾ ᱛᱚ ᱡᱷᱟᱲᱜᱨᱟᱢ ᱨᱮ ᱡᱟᱦᱟᱸ ᱦᱩᱭᱱᱟ, ᱚᱱᱟ ᱫᱚ ᱡᱟᱦᱟᱸ ᱛᱤᱱᱟᱹᱜ ᱠᱚ ᱯᱟᱨᱴᱤᱥᱤᱯᱮᱴ ᱞᱮᱫᱟ, ᱱᱩᱠᱩ ᱠᱚᱫᱚ ᱡᱷᱚᱛᱚ ᱠᱚ ᱱᱟᱣᱟ ᱜᱮᱭᱟ, ᱱᱤᱭᱟᱹ ᱜᱮ ᱛᱟᱠᱚ ᱯᱳᱭᱞᱳ᱾ ᱢᱮᱱᱠᱷᱟᱱ ᱟᱹᱰᱤ ᱪᱚᱨᱚᱠ ᱠᱚ ᱵᱩᱡᱷᱟᱹᱣ ᱠᱮᱜᱼᱟ ᱡᱮ ᱱᱚᱝᱠᱟᱱᱟᱜ ᱯᱨᱳᱜᱨᱟᱢ ᱟᱨᱚ ᱦᱮᱡ ᱞᱮᱱᱠᱷᱟᱱ ᱟᱨᱚ ᱞᱟᱦᱟ ᱧᱚᱜ ᱛᱮ᱾ ᱟᱹᱰᱤ ᱦᱚᱲ ᱜᱮ ᱵᱟᱠᱚ ᱵᱟᱲᱟᱭᱟ, ᱡᱷᱟᱲᱜᱨᱟᱢ ᱠᱚᱨᱮᱱ ᱦᱚᱲ ᱜᱮ ᱟᱹᱰᱤ ᱦᱚᱲ ᱵᱟᱠᱚ ᱵᱟᱲᱟᱭᱟ ᱡᱮ ᱱᱚᱰᱮ ᱪᱮᱫ ᱯᱨᱳᱜᱨᱟᱢ ᱦᱩᱭᱩᱜ ᱠᱟᱱᱟ᱾ ᱛᱚ ᱱᱚᱣᱟ ᱫᱚ ᱟᱹᱰᱤ ᱞᱟᱦᱟ ᱠᱷᱚᱱᱟᱜ ᱦᱩᱭ ᱞᱮᱱᱠᱷᱟᱱ ᱟᱹᱰᱤ ᱵᱷᱟᱜᱮ᱾ ᱟᱨ ᱡᱟᱦᱟᱸᱭ ᱱᱚᱣᱟ ᱮᱨᱮᱧᱡᱽᱢᱮᱱᱴ ᱠᱟᱫᱟᱭ, ᱥᱩᱨᱚᱡᱤᱛ ᱦᱟᱸᱥᱫᱟ ᱜᱚᱢᱠᱮ, ᱛᱚ ᱱᱩᱭ ᱦᱚᱸ ᱱᱚᱝᱠᱟᱱᱟᱜ ᱪᱤᱱᱛᱟᱹ ᱵᱷᱟᱵᱽᱱᱟᱭᱮᱫᱟ ᱟᱨᱚ ᱦᱟᱯᱮᱱ ᱦᱤᱡᱩᱜ ᱠᱟᱱ ᱫᱤᱱ ᱨᱮ ᱟᱨᱚ ᱵᱷᱟᱜᱮ ᱧᱚᱜ, ᱡᱟᱛᱮ ᱵᱷᱟᱜᱮ ᱧᱚᱜ ᱯᱨᱳᱜᱨᱟᱢ ᱦᱩᱭᱩᱜ ᱢᱟ, ᱚᱱᱟᱜᱮ᱾ ᱛᱚ ᱪᱮᱫ ᱞᱮᱠᱟᱱᱟᱜ ᱯᱨᱳᱜᱨᱟᱢ ᱠᱚ ᱦᱩᱭᱱᱟ, ᱚᱱᱟ ᱠᱚ ᱪᱚᱞᱚ ᱧᱮᱞ ᱛᱟᱵᱚᱱ ᱯᱮ ᱥᱟᱱᱟᱢ ᱠᱚᱛᱮ ᱜᱮ᱾ ᱦᱟᱭ᱾ ᱦᱟᱭ᱾ ᱯᱩᱡᱟ ᱢᱟᱹᱭ ᱥᱟᱞᱟᱜ ᱧᱟᱯᱟᱢ ᱦᱩᱭ ᱠᱟᱱᱟ᱾ ᱦᱮᱸ᱾ ᱟᱨ ᱡᱮᱴᱷᱤᱢᱟ ᱫᱚ ᱤᱧ ᱠᱷᱚᱱᱟᱜ ᱟᱹᱰᱤ ᱵᱷᱟᱹᱜᱤ ᱵᱞᱚᱜ, ᱤᱧ ᱫᱚᱢᱮᱧ ᱠᱩᱥᱤᱭᱟᱜ ᱛᱟᱭᱟ ᱵᱞᱚᱜ, ᱴᱷᱤᱠ ᱜᱮᱭᱟ? ᱵᱟ, ᱱᱩᱭ ᱢᱟᱹᱭ ᱦᱚᱸ ᱟᱹᱰᱤ ᱵᱷᱟᱜᱮ ᱵᱞᱚᱜ ᱮ ᱵᱮᱱᱟᱣᱟᱭ᱾ ᱟᱨ ᱱᱩᱭ ᱵᱟᱹᱵᱩ ᱚᱠᱟᱭᱮᱱᱟ? ᱵᱟᱹᱵᱩ? ᱱᱩᱭ ᱛᱟᱨᱟᱢ ᱵᱟᱹᱵᱩ, ᱡᱟᱦᱟᱸ ᱨᱮ ᱵᱟᱭ ᱪᱟᱞᱟᱣ ᱞᱮᱱᱠᱷᱟᱱ ᱱᱩᱭ ᱵᱟᱹᱵᱩᱭ ᱪᱟᱞᱟᱜᱼᱟᱭ, ᱦᱳᱭ, ᱦᱳᱭ, ᱵᱮᱱᱟᱣ ᱟᱹᱜᱩᱭᱟᱭ᱾ ᱴᱷᱤᱠ ᱜᱮᱭᱟ᱾ ᱟᱨ ᱱᱩᱭ ᱧᱮᱞ ᱠᱟᱫᱮ ᱜᱮᱭᱟᱯᱮ ᱥᱟᱱᱟᱢ ᱠᱚ᱾ ᱦᱮᱸ᱾ ᱟᱨ ᱱᱩᱭᱟᱜ ᱵᱞᱚᱜ ᱪᱮᱱᱮᱞ ᱨᱮᱱᱟᱜ ᱧᱩᱛᱩᱢ? ᱦᱮᱸ, ᱯᱩᱡᱟ ᱢᱟᱭ ᱢᱩᱨᱢᱩ, ᱡᱟᱥᱴ ᱯᱩᱡᱟ ᱢᱟᱭ ᱢᱩᱨᱢᱩ᱾ ᱦᱳᱭ, ᱱᱩᱭᱟᱜ ᱧᱮᱞ ᱛᱟᱭ ᱯᱮ ᱪᱮᱱᱮᱞ ᱟᱨ ᱥᱟᱵᱥᱠᱨᱟᱭᱤᱵ ᱛᱟᱭ ᱯᱮ᱾ ᱟᱨ ᱚᱱᱟ ᱥᱟᱶᱛᱮ ᱤᱧᱟᱹᱜ ᱥᱤᱛᱟᱨᱟᱱᱤ ᱦᱟᱸᱥᱫᱟ ᱚᱯᱷᱤᱥᱤᱭᱟᱞ ᱪᱮᱱᱮᱞ, ᱦᱮᱸ, ᱦᱮᱸ, ᱮᱠᱫᱚᱢ᱾ ᱱᱚᱣᱟ ᱨᱮᱦᱚᱸ ᱧᱮᱞ ᱯᱮ᱾ ᱦᱳᱭ, ᱦᱳᱭ᱾ ᱟᱨ ᱥᱟᱵᱥᱠᱨᱟᱭᱤᱵ ᱯᱮ ᱟᱨ ᱪᱮᱫ ᱞᱮᱠᱟ ᱯᱮ ᱧᱮᱞ ᱮᱫᱟ ᱠᱚᱢᱮᱱᱴ ᱠᱟᱛᱮ ᱵᱟᱲᱟᱭ ᱦᱚᱪᱚ ᱢᱮ᱾ ᱟᱪᱪᱷᱟ, ᱴᱷᱤᱠ ᱜᱮᱭᱟ, ᱱᱚᱰᱮ ᱱᱚᱣᱟ ᱫᱚ ᱨᱚᱵᱤᱱᱫᱨᱚ ᱤᱧᱟᱹᱜ ᱵᱞᱚᱜ ᱨᱮᱦᱚᱸ᱾ ᱴᱷᱤᱠ ᱜᱮᱭᱟ, ᱱᱚᱰᱮ ᱧᱟᱯᱟᱢ ᱦᱩᱭ ᱠᱟᱱᱟ᱾ ᱦᱮᱞᱳ᱾ ᱱᱚᱰᱮ ᱵᱚᱱ ᱧᱮᱞ ᱮᱫᱟ ᱥᱤᱵᱤᱞ ᱨᱟᱥᱟ᱾ ᱪᱮᱫ ᱞᱮᱠᱟᱱᱟᱜ ᱥᱤᱵᱤᱞ ᱨᱟᱥᱟ ᱧᱟᱢᱚᱜ ᱠᱟᱱᱟ, ᱚᱱᱟ ᱵᱚᱱ ᱧᱮᱞᱟ᱾ ᱪᱚᱞᱚ ᱠᱩᱞᱤ ᱠᱚᱣᱟ ᱵᱚᱱ᱾ ᱡᱚᱦᱟᱨ ᱜᱮ ᱢᱟᱹᱭ᱾ ᱡᱚᱦᱟᱨ ᱜᱮ᱾ ᱛᱚ ᱱᱚᱣᱟ ᱧᱮᱞᱚᱜ ᱠᱟᱱᱟ ᱪᱮᱛᱟᱱ ᱨᱮ ᱥᱤᱵᱤᱞ ᱨᱟᱥᱟ᱾ ᱦᱮᱸ᱾ ᱛᱚ ᱥᱤᱵᱤᱞ ᱨᱟᱥᱟ ᱫᱚ ᱪᱮᱫ ᱠᱚ ᱢᱟᱱᱮ? ᱥᱤᱵᱤᱞ ᱨᱟᱥᱟ ᱫᱚ ᱟᱞᱮ ᱫᱚ ᱩᱞ᱾ ᱩᱞ᱾ ᱩᱞ ᱜᱮ ᱥᱤᱵᱤᱞ ᱨᱟᱥᱟ ᱫᱚᱞᱮ ᱧᱩᱛᱩᱢ ᱠᱟᱣᱫᱟ ᱟᱨᱠᱤ᱾ ᱟᱪᱪᱷᱟ, ᱚᱱᱟ ᱢᱟᱱᱮ ᱧᱩᱛᱩᱢ ᱛᱮᱜᱮ ᱧᱩᱛᱩᱢ ᱫᱚ᱾ ᱟᱪᱪᱷᱟ᱾ ᱩᱞ ᱨᱮᱱᱟᱜ ᱢᱟᱱᱮ ᱢᱤᱥᱴᱤ ᱵᱷᱟᱨᱥᱟᱱ᱾ ᱟᱪᱪᱷᱟ, ᱟᱪᱪᱷᱟ᱾ ᱥᱤᱵᱤᱞ ᱨᱟᱥᱟ᱾ ᱥᱤᱵᱤᱞ ᱨᱟᱥᱟ᱾ ᱦᱮᱸ, ᱩᱞ ᱨᱚᱥ ᱢᱮᱱᱟᱜᱼᱟ᱾ ᱟᱪᱪᱷᱟ᱾ ᱟᱨ ᱟᱢ ᱯᱟᱯᱚᱲ, ᱩᱞ ᱨᱮᱱᱟᱜ ᱜᱮ᱾ ᱟᱪᱪᱷᱟ᱾ ᱟᱪᱪᱷᱟ, ᱟᱨ ᱢᱮᱱᱟᱜᱼᱟ ᱢᱟᱛᱠᱚᱢ ᱞᱟᱴᱷᱮ᱾ ᱵᱟᱦ, ᱦᱮᱸ᱾ ᱟᱹᱰᱤ ᱪᱮᱦᱨᱟ᱾ ᱟᱨ ᱱᱚᱣᱟ ᱫᱚ ᱦᱩᱭᱩᱜ ᱠᱟᱱᱟ ᱢᱟᱛᱠᱚᱢ ᱟᱪᱟᱨ᱾ ᱢᱟᱛᱠᱚᱢ ᱟᱪᱟᱨ᱾ ᱦᱳᱭ, ᱢᱟᱛᱠᱚᱢ ᱟᱪᱟᱨ᱾ ᱟᱪᱪᱷᱟ᱾ ᱟᱨ ᱱᱚᱣᱟ ᱫᱚ ᱦᱩᱭᱩᱜ ᱠᱟᱱᱟ ᱠᱩᱨᱛᱤ ᱫᱟᱹᱞ ᱦᱟᱸᱜ ᱪᱟᱴ᱾ ᱠᱩᱨᱛᱤ ᱫᱟᱹᱞ ᱪᱟᱴ, ᱢᱟᱱᱮ ᱚᱱᱟ ᱫᱚ ᱦᱳᱭ, ᱛᱮᱭᱟᱨ ᱠᱟᱛᱮ ᱵᱩᱞᱩᱝ, ᱦᱮᱸ, ᱦᱮᱸ, ᱵᱩᱞᱩᱝ ᱢᱟᱹᱨᱤᱪ ᱟᱛᱮ ᱛᱮᱭᱟᱨ ᱠᱟᱛᱮ ᱟᱪᱪᱷᱟ, ᱡᱚᱢ ᱦᱩᱭᱩᱜ ᱠᱟᱱᱟ᱾ ᱟᱪᱪᱷᱟ᱾ ᱟᱨ ᱡᱤᱞ ᱯᱤᱴᱷᱟᱹ ᱢᱮᱱᱟᱜᱼᱟ᱾ ᱚ᱾ ᱡᱤᱞ ᱯᱤᱴᱷᱟᱹ ᱢᱮᱱᱟᱜᱼᱟ, ᱦᱟᱹᱠᱩ ᱞᱟᱫ ᱢᱮᱱᱟᱜᱼᱟ᱾ ᱦᱟᱹᱠᱩ ᱞᱟᱫ᱾ ᱦᱮᱸ᱾ ᱛᱚ, ᱵᱟᱱᱟ ᱦᱚᱲᱟᱜ ᱢᱮᱫᱦᱟᱧ ᱠᱟᱹᱴᱤᱡ ᱩᱫᱩᱜ ᱛᱟᱹᱵᱤᱱᱟ᱾ ᱟᱫᱚ ᱡᱷᱟᱲᱜᱨᱟᱢ ᱠᱷᱚᱱ ᱜᱮᱞᱮ ᱦᱮᱡ ᱟᱠᱟᱱᱟ᱾ ᱦᱮᱸ, ᱱᱩᱠᱤᱱ ᱵᱟᱨ ᱦᱚᱲ ᱢᱮᱱᱟᱜ ᱠᱤᱱᱟ ᱱᱚᱣᱟ ᱥᱴᱚᱞ ᱨᱮ᱾ ᱟᱫᱚ ᱵᱟᱨ ᱦᱚᱲ ᱠᱟᱛᱮ ᱜᱮ ᱛᱚ ᱵᱟᱝ? ᱵᱟᱝ, ᱟᱞᱮ ᱫᱚ ᱯᱩᱱ ᱦᱚᱲ ᱢᱮᱱᱟᱜ ᱠᱚᱣᱟ, ᱵᱟᱨ ᱦᱚᱲ ᱫᱚ ᱦᱟᱸᱜ ᱠᱤᱱ ᱛᱮᱭᱟᱨ ᱮᱫᱟ, ᱚᱲᱟᱜ ᱨᱮ ᱯᱤᱴᱷᱟᱹ ᱠᱤᱱ ᱛᱮᱭᱟᱨ ᱮᱫᱟ᱾ ᱟᱪᱪᱷᱟ, ᱡᱤᱞ ᱯᱤᱴᱷᱟᱹ? ᱦᱮᱸ, ᱡᱤᱞ ᱯᱤᱴᱷᱟᱹ᱾ ᱠᱤᱪᱷᱩ ᱫᱚ ᱦᱮᱡ ᱟᱠᱟᱱᱟ, ᱟᱨ ᱠᱤᱪᱷᱩ ᱟᱨᱠᱤ᱾ ᱛᱚ ᱟᱹᱵᱤᱱ ᱫᱚ ᱚᱠᱟ ᱠᱷᱚᱱᱟᱜ ᱵᱤᱱ ᱦᱤᱡᱩᱜ ᱠᱟᱱᱟ? ᱟᱞᱮ ᱫᱚ ᱡᱷᱟᱲᱜᱨᱟᱢ ᱠᱷᱚᱱ ᱜᱮ, ᱱᱚᱰᱮ ᱡᱷᱟᱲᱜᱨᱟᱢ ᱠᱷᱚᱱ ᱜᱮ, ᱢᱟᱱᱮ ᱱᱚᱰᱮ ᱜᱮ ᱚᱲᱟᱜ᱾ ᱡᱮ ᱦᱚᱸᱜᱼᱚᱭ ᱱᱚᱝᱠᱟᱱᱟᱜ ᱦᱩᱭᱩᱜ ᱠᱟᱱᱟ, ᱱᱚᱣᱟ ᱜᱮ ᱯᱳᱭᱞᱳ ᱦᱩᱭᱩᱜ ᱠᱟᱱᱟ ᱥᱮ ᱱᱚᱣᱟ ᱞᱟᱦᱟ ᱟᱨᱚ ᱦᱩᱭ ᱟᱠᱟᱱᱟ? ᱡᱷᱟᱲᱜᱨᱟᱢ ᱨᱮᱫᱚ ᱱᱚᱣᱟ ᱫᱚ ᱯᱷᱟᱥᱴ ᱴᱟᱭᱤᱢ ᱦᱩᱭᱩᱜ ᱠᱟᱱᱟ᱾ ᱤᱧ ᱫᱚ ᱱᱚᱣᱟ ᱞᱟᱦᱟᱨᱮ ᱟᱹᱰᱤ ᱡᱟᱭᱜᱟ ᱨᱮ ᱥᱴᱚᱞ ᱤᱧ ᱮᱢ ᱠᱟᱫᱟ᱾ ᱟᱪᱪᱷᱟ, ᱟᱪᱪᱷᱟ, ᱟᱪᱪᱷᱟ᱾ ᱯᱚᱥᱪᱤᱢ ᱵᱚᱝᱜᱚ ᱵᱟᱦᱨᱮ ᱨᱮᱦᱚᱸ ᱟᱪᱪᱷᱟ, ᱟᱪᱪᱷᱟ᱾ ᱥᱟᱱᱛᱟᱞᱤ ᱴᱨᱟᱭᱤᱵ ᱨᱤᱯᱨᱮᱡᱮᱱᱴ ᱛᱮ ᱟᱪᱪᱷᱟ, ᱟᱪᱪᱷᱟ᱾ ᱥᱴᱚᱞ ᱤᱧ ᱮᱢ ᱵᱟᱲᱟ ᱠᱟᱫᱟ ᱟᱹᱰᱤ ᱟᱪᱪᱷᱟ, ᱡᱟᱭᱜᱟ ᱨᱮ᱾ ᱟᱪᱪᱷᱟ᱾ ᱦᱮᱸ, ᱟᱨ MP, Delhi, ᱚᱱᱟ ᱠᱚᱨᱮ ᱦᱚᱸ᱾ ᱳᱭ, ᱢᱟᱱᱮᱢ ᱪᱟᱞᱟᱣ ᱠᱟᱱᱟ? ᱦᱮᱸ, ᱪᱟᱞᱟᱣ ᱠᱟᱱᱟ᱾ ᱟᱪᱪᱷᱟ᱾ ᱦᱮᱸ᱾ ᱢᱟᱱᱮ ᱱᱚᱜᱼᱚᱭ ᱱᱚᱣᱟ ᱠᱚ ᱡᱟᱦᱟᱸᱭ ᱦᱚᱸᱜᱼᱚᱭ ᱡᱮᱢ ᱞᱟᱹᱭ ᱠᱮᱫᱟ, ᱦᱚᱸᱜᱼᱚ ᱱᱚᱣᱟ ᱮᱱᱛᱮᱫ ᱟᱪᱟᱨ ᱠᱚ, ᱦᱮᱸ᱾ ᱟᱨ ᱥᱮ ᱩᱞ ᱚᱱᱟ ᱨᱟᱥᱟ᱾ ᱩᱞ ᱨᱟᱥᱟ᱾ ᱦᱮᱸ᱾ ᱢᱟᱱᱮ ᱟᱫᱚ ᱡᱟᱦᱟᱸ ᱨᱮ ᱵᱟᱦᱨᱮᱢ ᱪᱟᱞᱟᱜ ᱠᱟᱱ ᱫᱚ, ᱱᱚᱣᱟ, ᱢᱟᱱᱮ ᱱᱚᱣᱟ ᱠᱚᱜᱮᱢ ᱤᱫᱤᱭᱮᱫᱟ ᱥᱮ ᱟᱨ ᱚᱱᱟ ᱥᱟᱞᱟᱜ ᱛᱮ ᱪᱮᱫ ᱞᱮᱠᱟᱱᱟᱜ? ᱵᱟᱝ, ᱥᱤᱡᱚᱱ ᱚᱱᱩᱡᱟᱭᱤ᱾ ᱱᱤᱛᱚᱜ ᱡᱮᱢᱚᱱ ᱩᱞ ᱨᱮᱱᱟᱜ ᱥᱤᱡᱚᱱ᱾ ᱟᱪᱪᱷᱟ, ᱟᱪᱪᱷᱟ᱾ ᱦᱮᱸ, ᱠᱤᱪᱷᱩ ᱡᱤᱱᱤᱥ ᱫᱚ ᱠᱚᱢᱚᱱ᱾ ᱟᱪᱪᱷᱟ᱾ ᱡᱮᱢᱚᱱ ᱱᱚᱣᱟ ᱞᱟᱴᱷᱮ ᱫᱚ ᱛᱮᱭᱟᱨ ᱠᱟᱛᱮ ᱥᱟᱨᱟ ᱵᱚᱪᱷᱚᱨ ᱫᱚᱦᱚ ᱜᱟᱱᱚᱜᱼᱟ᱾ ᱟᱪᱪᱷᱟ᱾ ᱟᱪᱪᱷᱟ, ᱡᱮᱞ ᱦᱚᱸ ᱡᱮᱢᱚᱱ ᱛᱮᱭᱟᱨ ᱜᱟᱱᱚᱜᱼᱟ, ᱡᱮᱞ ᱦᱚᱸ ᱵᱟᱦᱨᱮ ᱨᱮ ᱧᱟᱢᱚᱜᱼᱟ᱾ ᱦᱳᱭ, ᱦᱳᱭ᱾ ᱥᱟᱠᱟᱢ ᱛᱮᱫ ᱠᱷᱟᱹᱞᱤ ᱠᱟᱞᱮᱠᱥᱚᱱ ᱤᱫᱤ ᱦᱩᱭᱩᱜᱼᱟ, ᱵᱟᱠᱤ ᱦᱚᱞᱚᱝ, ᱡᱮᱞ ᱚᱱᱟ ᱠᱚ ᱡᱷᱚᱛᱚ ᱫᱚ ᱤᱫᱤ, ᱟᱪᱪᱷᱟ᱾ ᱚᱸᱰᱮ ᱜᱮ ᱧᱟᱢᱚᱜᱼᱟ, ᱦᱚᱞᱚᱝ ᱠᱚᱦᱚᱸ ᱟᱨ ᱡᱮᱞ ᱠᱚᱦᱚᱸ, ᱚᱱᱟ ᱠᱷᱟᱹᱛᱤᱨ ᱚᱱᱟ ᱫᱚ ᱠᱳᱱᱳ ᱚᱥᱩᱵᱤᱫᱷᱟ ᱵᱟᱹᱱᱩᱜᱼᱟ, ᱡᱮ ᱠᱳᱱᱳ ᱥᱤᱡᱚᱱ ᱨᱮ᱾ ᱟᱪᱪᱷᱟ᱾ ᱟᱨ ᱱᱚᱣᱟ ᱟᱪᱟᱨ ᱫᱚ ᱡᱮᱢᱚᱱ ᱛᱮᱭᱟᱨ ᱠᱟᱛᱮ ᱥᱟᱨᱟ ᱵᱚᱪᱷᱚᱨ ᱮᱢ ᱫᱟᱲᱮᱭᱟᱜᱼᱟ ᱥᱴᱚᱞ ᱨᱮ, ᱦᱮᱸ᱾ ᱟᱪᱪᱷᱟ, ᱟᱪᱪᱷᱟ᱾ ᱦᱮᱸ, ᱟᱨ ᱱᱚᱣᱟ ᱞᱟᱴᱷᱮ, ᱱᱚᱣᱟ ᱠᱩᱨᱛᱤ ᱫᱟᱹᱞ ᱦᱚᱸ ᱨᱚᱦᱚᱲ ᱡᱤᱱᱤᱥ, ᱦᱮᱸ, ᱚᱱᱟ ᱠᱷᱟᱹᱛᱤᱨ ᱱᱚᱣᱟ ᱦᱚᱸ ᱠᱳᱱᱳ ᱚᱥᱩᱵᱤᱫᱷᱟ ᱵᱟᱝ, ᱱᱚᱣᱟ ᱦᱚᱸ ᱪᱟᱴᱱᱤ ᱠᱟᱛᱮ ᱱᱚᱝᱠᱟ ᱛᱮᱜᱮ ᱠᱟᱛᱮ ᱪᱟᱴ ᱵᱮᱱᱟᱣ ᱠᱟᱛᱮ ᱱᱚᱣᱟ ᱥᱟᱨᱟ ᱵᱚᱪᱷᱚᱨ ᱡᱮ ᱠᱳᱱᱳ ᱥᱚᱢᱚᱭ ᱥᱴᱚᱞ ᱮᱢ ᱜᱟᱱᱚᱜᱼᱟ᱾ ᱟᱪᱪᱷᱟ, ᱟᱪᱪᱷᱟ᱾ ᱚᱱᱟ ᱠᱷᱟᱹᱛᱤᱨ ᱠᱤᱪᱷᱩ ᱡᱤᱱᱤᱥ ᱫᱚ ᱢᱟᱱᱮ ᱥᱤᱡᱚᱱᱟᱞ, ᱵᱟᱠᱤ ᱠᱤᱪᱷᱩ ᱡᱤᱱᱤᱥ ᱫᱚ ᱢᱮᱠᱥᱤᱢᱟᱢ ᱡᱤᱱᱤᱥ ᱜᱮ ᱠᱚᱢᱚᱱ ᱟᱨᱠᱤ᱾ ᱟᱪᱪᱷᱟ᱾ ᱡᱮᱢᱚᱱ ᱡᱮᱞ ᱯᱤᱴᱷᱟᱹ, ᱦᱟᱹᱠᱩ ᱞᱟᱫ, ᱚᱱᱟ ᱠᱚᱫᱚ ᱥᱟᱨᱟ ᱵᱚᱪᱷᱚᱨ ᱜᱮ ᱥᱴᱚᱞ ᱤᱧ ᱮᱢᱟ᱾ ᱦᱚᱸ, ᱟᱪᱪᱷᱟ, ᱟᱪᱪᱷᱟ᱾ ᱟᱨ ᱡᱮᱞ ᱯᱤᱴᱷᱟᱹ, ᱦᱟᱹᱠᱩ ᱞᱟᱫ᱾ ᱦᱮᱸ, ᱡᱮᱞ ᱯᱤᱴᱷᱟᱹ, ᱦᱟᱹᱠᱩ ᱞᱟᱫ᱾ ᱟᱹᱰᱤ ᱢᱚᱡᱽ ᱦᱟᱹᱠᱩ ᱞᱟᱫ ᱟᱨ ᱫᱟᱜ ᱢᱟᱹᱰᱤ ᱫᱟᱠᱟ, ᱟᱹᱰᱤ ᱪᱮᱦᱨᱟ ᱵᱩᱡᱷᱟᱹᱜᱼᱟ, ᱦᱮᱸ ᱥᱮ? ᱜᱚᱨᱚᱢ ᱫᱤᱱ ᱨᱮᱱᱟᱜ᱾ ᱦᱳᱭ, ᱦᱳᱭ, ᱟᱹᱰᱤ ᱪᱮᱦᱨᱟ ᱵᱩᱡᱷᱟᱹᱜᱼᱟ, ᱦᱮᱸ ᱥᱮ? ᱟᱵᱚ ᱫᱚ ᱥᱟᱱᱛᱟᱲ ᱫᱚ ᱫᱟᱜ ᱢᱟᱹᱰᱤ ᱫᱚ ᱟᱹᱰᱤ ᱜᱟᱱ ᱵᱚᱱ ᱠᱩᱥᱤᱭᱟᱜᱼᱟ ᱥᱮ? ᱮᱠᱫᱚᱢ, ᱮᱠᱫᱚᱢ, ᱮᱠᱫᱚᱢ᱾ ᱦᱮᱸ, ᱱᱚᱣᱟ ᱥᱤᱡᱤᱱ ᱨᱮ ᱡᱮᱢᱚᱱ ᱡᱷᱚᱛᱚ ᱦᱚᱲ ᱜᱮ ᱟᱨ ᱢᱤᱫᱴᱮᱱ ᱡᱤᱱᱤᱥ ᱠᱚ ᱠᱷᱚᱡᱽ ᱫᱟ, ᱚᱱᱟ ᱫᱚ ᱦᱩᱭᱩᱜ ᱠᱟᱱᱟ ᱵᱮᱨᱮᱞ ᱩᱞ ᱨᱮᱱᱟᱜ ᱥᱚᱨᱵᱚᱛ ᱠᱚ ᱠᱷᱚᱡᱽ ᱫᱟ, ᱡᱟᱦᱟᱸ ᱦᱳᱭ, ᱦᱳᱭ, ᱵᱟᱝ, ᱤᱧ ᱦᱚᱧ ᱞᱟᱹᱭ ᱫᱟ ᱡᱮ ᱱᱚᱣᱟ ᱧᱮᱞᱚᱜ ᱠᱟᱱᱟ ᱴᱩᱠᱩᱡ ᱟᱨᱠᱤ᱾ ᱟᱫᱚ ᱡᱮ ᱱᱚᱣᱟ ᱨᱮ ᱤᱧ ᱞᱟᱹᱭ ᱫᱟᱹᱧ ᱡᱟᱹᱱᱤᱡ ᱤᱭᱟᱹ ᱜᱮ, ᱢᱟᱱᱮ ᱩᱞ, ᱦᱳᱭ, ᱦᱳᱭ, ᱩᱞ ᱨᱟᱯᱟᱜ ᱢᱮᱱᱟᱜᱼᱟ᱾ ᱩᱞ ᱨᱟᱯᱟᱜ ᱨᱮᱱᱟᱜ ᱥᱚᱨᱵᱚᱛ ᱡᱟᱦᱟᱸ, ᱦᱳᱭ, ᱥᱤᱵᱤᱞ ᱨᱟᱥᱟ᱾ ᱟᱨ ᱱᱚᱣᱟ ᱥᱤᱡᱤᱱ ᱨᱮᱫᱚ ᱚᱱᱮ ᱩᱞ ᱠᱚᱫᱚ ᱡᱷᱚᱛᱚ ᱵᱮᱞᱮ ᱪᱟᱵᱟ ᱟᱠᱟᱱᱟ᱾ ᱦᱳᱭ, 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 ᱵᱮᱞᱮ ᱟᱠᱟᱱᱟ᱾ ᱱᱤᱛᱚᱜ ᱫᱚ ᱨᱟᱯᱟᱜ ᱞᱮᱠᱟᱱᱟᱜ ᱫᱚ ᱩᱞ ᱫᱚ ᱵᱟᱹᱱᱩᱜᱼᱟ᱾ ᱵᱟᱹᱱᱩᱜᱼᱟ, ᱵᱟᱹᱱᱩᱜᱼᱟ᱾ ᱦᱳᱭ, ᱦᱳᱭ᱾ ᱴᱷᱤᱠ ᱜᱮᱭᱟ, ᱟᱹᱵᱤᱱ ᱥᱟᱞᱟᱜ ᱨᱚᱯᱚᱲ ᱠᱟᱛᱮ ᱟᱹᱰᱤ ᱢᱚᱡᱽ ᱤᱧ ᱵᱩᱡᱷᱟᱹᱣ ᱠᱮᱫᱟ ᱤᱧ ᱦᱚᱸ᱾ ᱟᱨ ᱦᱟᱯᱮ ᱱᱚᱣᱟ ᱠᱚ ᱟᱨᱚᱧ ᱫᱟᱬᱟ ᱵᱟᱲᱟ ᱞᱮᱜᱮ᱾ ᱴᱷᱤᱠ ᱜᱮᱭᱟ, ᱟᱭᱢᱟ ᱥᱟᱨᱦᱟᱣ᱾ ᱢᱚᱱᱮ ᱪᱟᱠᱟᱪᱟᱠ ᱛᱚ ᱨᱤᱞᱮᱥᱚᱱ ᱡᱷᱟᱠᱟᱡᱷᱟᱠ, ᱟᱹᱰᱤ ᱪᱮᱦᱨᱟ ᱧᱩᱛᱩᱢ᱾ ᱡᱚᱦᱟᱨ ᱜᱮ ᱵᱟᱹᱵᱩ᱾ ᱦᱮᱸ, ᱡᱚᱦᱟᱨ, ᱡᱚᱦᱟᱨ᱾ ᱛᱚ ᱱᱚᱜᱼᱚᱭ ᱱᱚᱰᱮ ᱫᱚ ᱟᱹᱰᱤ ᱠᱚᱲᱟ ᱜᱤᱫᱽᱨᱟᱹᱣᱟᱜ ᱴᱤ ᱥᱟᱨᱴ ᱠᱚ ᱢᱮᱱᱟᱜᱼᱟ᱾ ᱦᱮᱸ, ᱟᱵᱚ ᱴᱨᱟᱭᱵᱟᱞ ᱯᱨᱤᱱᱴ᱾ ᱦᱮᱸ᱾ Tribal print. ᱵᱷᱤᱛᱨᱤ ᱦᱤᱡᱩᱜ ᱵᱤᱱ ᱛᱚ, ᱱᱚᱛᱮ ᱧᱮᱞ ᱵᱤᱱ, ᱱᱚᱣᱟ ᱰᱤᱥᱯᱞᱮ ᱵᱤᱱ᱾ ᱱᱚᱜᱼᱚᱭ ᱛᱚᱨᱟᱱ ᱱᱚᱣᱟ ᱠᱚ ᱟᱢ ᱚᱠᱟ ᱞᱮᱠᱟᱢ ᱚᱞ ᱦᱚᱪᱚᱭᱟ, ᱚᱱᱠᱟ ᱜᱮ ᱠᱚ ᱵᱮᱱᱟᱣᱟ᱾ ᱵᱟᱞᱟ ᱠᱩᱲᱤ ᱦᱚᱸ ᱢᱮᱱᱟᱜᱼᱟ ᱱᱚᱰᱮ᱾ ᱦᱮᱞᱳ, ᱵᱟᱞᱟ ᱠᱩᱲᱤ᱾ ᱵᱟᱞᱟ ᱠᱩᱲᱤ ᱦᱚᱸ ᱢᱮᱱᱟᱜᱼᱟ᱾ ᱟᱹᱰᱤ ᱟᱭᱢᱟ ᱜᱮ ᱠᱤᱱ ᱟᱹᱜᱩ ᱠᱟᱫᱟ᱾ ᱛᱚ ᱟᱹᱵᱤᱱ ᱱᱚᱣᱟ ᱦᱚᱸᱜᱼᱚᱭ ᱵᱤᱱ ᱧᱮᱞᱚᱜ ᱠᱟᱱᱟ ᱪᱮᱛᱟᱱ ᱨᱮ ᱢᱚᱱᱮ ᱪᱟᱠᱟᱪᱟᱠ, ᱛᱚ ᱨᱤᱞᱮᱥᱚᱱ ᱡᱷᱟᱠᱟᱡᱷᱟᱠ᱾ ᱨᱤᱞᱮᱥᱚᱱ ᱡᱷᱟᱠᱟᱡᱷᱟᱠ᱾ ᱟᱹᱰᱤ ᱪᱮᱦᱨᱟ ᱧᱩᱛᱩᱢ᱾ ᱟᱨ ᱫᱚᱠᱟᱱ ᱨᱮᱭᱟᱜ ᱧᱩᱛᱩᱢ ᱫᱚ alehatiya.com ᱠᱟᱱ ᱛᱟᱞᱮᱭᱟ᱾ ᱦᱮᱸ? ᱳᱭᱮᱵᱥᱟᱭᱤᱴ ᱠᱟᱱᱟ ᱟᱨᱠᱤ, alehatiya.com᱾ ᱟᱪᱪᱷᱟ, ᱟᱪᱪᱷᱟ᱾ ᱢᱟᱱᱮ ᱟᱵᱚ ᱴᱨᱟᱭᱵᱟᱞ ᱠᱚᱣᱟᱜ ᱠᱚᱲᱟ ᱜᱤᱫᱽᱨᱟᱹ ᱥᱚᱯᱤᱝ ᱥᱮᱱᱴᱟᱨ ᱠᱟᱱᱟ᱾ ᱟᱪᱪᱷᱟ, ᱟᱯᱮ ᱫᱚ ᱱᱚᱣᱟ ᱫᱚ ᱫᱚᱠᱟᱱ ᱫᱚ ᱚᱠᱟ ᱨᱮ ᱛᱟᱯᱮ? ᱟᱯᱮ ᱢᱟᱱᱮ ᱡᱟᱦᱟᱸ ᱯᱨᱤᱱᱴᱤᱝ ᱦᱟᱣᱩᱥ ᱫᱚ ᱵᱚᱨᱫᱷᱚᱢᱟᱱ ᱠᱟᱱ ᱛᱟᱞᱮᱭᱟ᱾ ᱵᱚᱨᱫᱷᱚᱢᱟᱱ᱾ ᱦᱮᱸ᱾ ᱢᱟᱱᱮ ᱱᱤᱛᱚᱜ ᱫᱚ ᱚᱠᱟ ᱠᱷᱚᱱ ᱵᱤᱱ ᱦᱤᱡᱩᱜ ᱠᱟᱱᱟ? ᱵᱚᱨᱫᱷᱚᱢᱟᱱ ᱠᱷᱚᱱ᱾ ᱵᱚᱨᱫᱷᱚᱢᱟᱱ ᱠᱷᱚᱱ᱾ ᱟᱨ ᱨᱤᱥᱮᱱᱴ ᱟᱞᱮ ᱯᱨᱤᱱᱴᱤᱝ ᱦᱟᱣᱩᱥ ᱦᱩᱭᱩᱜ ᱠᱟᱱᱟ ᱠᱳᱞᱠᱟᱛᱟ ᱨᱮ᱾ ᱠᱳᱞᱠᱟᱛᱟ ᱨᱮ᱾ ᱮᱠᱪᱩᱭᱮᱞᱤ ᱱᱚᱣᱟ ᱜᱳᱰᱟᱩᱱ ᱠᱟᱱ ᱛᱟᱞᱮᱭᱟ ᱯᱨᱤᱱᱴᱤᱝ ᱦᱟᱣᱩᱥ ᱨᱮᱭᱟᱜ᱾ ᱟᱪᱪᱷᱟ, ᱟᱪᱪᱷᱟ᱾ ᱢᱟᱱᱮ ᱡᱟᱦᱟᱸᱭ ᱫᱚᱠᱟᱱᱫᱟᱨ ᱠᱚ ᱢᱮᱱᱟᱜ ᱠᱚᱣᱟ ᱥᱮ, ᱩᱱᱠᱩ ᱟᱞᱮ ᱴᱷᱮᱱ ᱠᱷᱚᱱ ᱟᱠᱚᱣᱟᱜ ᱢᱚᱱ ᱯᱚᱥᱚᱱᱫ ᱠᱚ ᱯᱨᱤᱱᱴᱟ ᱟᱨ ᱯᱨᱤᱱᱴ ᱟᱠᱚ ᱟᱨ ᱠᱚ ᱤᱫᱤᱭᱟ᱾ ᱛᱚ ᱱᱚᱜᱼᱚᱭ ᱱᱚᱣᱟ ᱴᱤ ᱥᱟᱨᱴ ᱠᱚ ᱡᱮᱢᱚᱱ ᱧᱮᱞᱚᱜ ᱠᱟᱱᱟ, ᱱᱚᱣᱟ ᱠᱚ ᱢᱤᱫᱴᱟᱝ ᱢᱤᱫᱴᱟᱝ ᱜᱚᱱᱚᱝ ᱪᱮᱫ ᱞᱮᱠᱟ? ᱱᱚᱣᱟ ᱵᱟᱨ ᱨᱚᱠᱚᱢ ᱜᱚᱱᱚᱝ ᱢᱮᱱᱟᱜᱼᱟ, ᱨᱤᱴᱮᱞ ᱯᱨᱟᱭᱤᱥ ᱢᱤᱫ ᱨᱚᱠᱚᱢ ᱢᱮᱱᱟᱜᱼᱟ, ᱦᱳᱞᱥᱮᱞ ᱯᱨᱟᱭᱤᱥ ᱢᱤᱫ ᱨᱚᱠᱚᱢ ᱢᱮᱱᱟᱜᱼᱟ᱾ ᱦᱮᱸ᱾ ᱟᱪᱪᱷᱟ᱾ ᱱᱚᱣᱟ ᱫᱚ ᱱᱚᱰᱮ ᱨᱤᱴᱮᱞ ᱯᱨᱟᱭᱤᱥ ᱢᱮᱱᱟᱜᱼᱟ 230 ᱴᱟᱠᱟ, 40 ᱴᱟᱠᱟ᱾ ᱟᱪᱪᱷᱟ᱾ ᱮᱵᱟᱨ ᱱᱚᱣᱟ ᱫᱚ ᱥᱮᱢᱤ ᱠᱚᱴᱚᱱ ᱦᱩᱭᱱᱟ᱾ ᱱᱚᱣᱟ ᱠᱷᱚᱱ ᱯᱤᱭᱳᱨ ᱟᱪᱪᱷᱟ᱾ 340 ᱴᱟᱠᱟ ᱫᱟᱢ ᱢᱮᱱᱟᱜᱼᱟ᱾ ᱟᱪᱪᱷᱟ, ᱚᱱᱟ ᱫᱚ᱾ ᱛᱚ 300, ᱚᱱᱟ ᱫᱚ 300? 340 ᱫᱟᱢ᱾ ᱟᱪᱪᱷᱟ, ᱱᱚᱜᱼᱚᱭ ᱧᱮᱞ ᱫᱟᱯᱮ ᱡᱟᱦᱟᱸ ᱥᱟᱱᱛᱟᱞᱤ ᱚᱞ ᱢᱮᱱᱟᱜᱼᱟ, ᱚᱱᱟ ᱠᱚᱫᱚ ᱚᱱᱠᱟ 320, 30, 40 ᱚᱱᱠᱟ᱾ ᱛᱚ ᱡᱟᱦᱟᱸᱭ ᱡᱩᱫᱤ ᱢᱟᱱᱮ ᱚᱰᱟᱨᱟᱭ ᱥᱮ ᱠᱚᱨᱟᱣ ᱥᱟᱱᱟᱭᱮᱭᱟ? ᱥᱤᱝᱜᱮᱞ ᱯᱤᱥ ᱚᱰᱟᱨ᱾ ᱡᱚᱠᱷᱚᱱ ᱟᱵᱟᱨ ᱵᱟᱞᱠ ᱛᱮ ᱚᱰᱟᱨᱚᱜᱼᱟ, ᱰᱷᱮᱨ ᱯᱤᱥ ᱫᱟᱢ ᱠᱚᱢᱚᱜᱼᱟ᱾ ᱟᱪᱪᱷᱟ, ᱚ, ᱰᱷᱮᱨ ᱯᱤᱥ ᱚᱰᱟᱨ ᱞᱮᱠᱷᱟᱱ ᱫᱟᱢ ᱠᱚᱢᱚᱜᱼᱟ᱾ ᱰᱤᱡᱟᱭᱤᱱ ᱠᱩᱞ ᱠᱟᱛᱮ᱾ ᱟᱪᱪᱷᱟ, ᱟᱪᱪᱷᱟ᱾ ᱢᱟᱱᱮ ᱚᱱᱟ ᱫᱚ ᱛᱟᱦᱚᱞᱮ ᱚᱠᱟᱨᱮ ᱪᱟᱞᱟᱣ ᱦᱩᱭᱩᱜᱼᱟ, ᱡᱟᱦᱟᱸᱭ ᱡᱩᱫᱤ ᱢᱟᱱᱮ ᱠᱤᱨᱤᱧ ᱥᱟᱱᱟᱭᱮᱭᱟ, ᱠᱚᱨᱟᱣ ᱥᱟᱱᱟᱭᱮᱭᱟ? ᱚᱱᱟ ᱫᱚ ᱟᱞᱮ ᱫᱚ ᱚᱞ ᱚᱵᱷᱟᱨ ᱤᱱᱰᱤᱭᱟ ᱨᱮ ᱚᱱᱞᱟᱭᱤᱱ ᱰᱮᱞᱤᱵᱷᱟᱨᱤ ᱛᱟᱞᱮ᱾ ᱟᱞᱮ ᱫᱷᱚᱨᱢᱚᱛᱚᱞᱟ ᱠᱷᱚᱱ ᱵᱟᱥ ᱨᱮᱞᱮ ᱴᱨᱟᱱᱥᱯᱳᱨᱴ ᱜᱮᱭᱟ, ᱡᱮᱢᱚᱱ ᱱᱚᱛᱮ ᱥᱤᱞᱫᱟ ᱮᱨᱤᱭᱟ ᱫᱚ ᱱᱚᱛᱮ ᱵᱟᱥ ᱴᱨᱟᱱᱥᱯᱳᱨᱴ ᱦᱤᱡᱩᱜ ᱛᱟᱞᱮ ᱜᱮᱭᱟ᱾ ᱟᱹᱭᱩᱵ ᱞᱮ ᱪᱟᱞᱟᱜᱼᱟ, ᱥᱮᱛᱟᱜ ᱨᱮ ᱥᱮᱴᱮᱨᱚᱜᱼᱟ᱾ ᱟᱪᱪᱷᱟ, ᱟᱯᱮᱭᱟᱜ ᱢᱟᱱᱮ ᱯᱷᱮᱥᱵᱩᱠ ᱯᱮᱡᱽ ᱨᱮ ᱢᱮᱱᱟᱜ ᱛᱟᱯᱮᱭᱟ? ᱯᱷᱮᱥᱵᱩᱠ ᱯᱮᱡᱽ ᱨᱮ ᱢᱮᱱᱟᱜᱼᱟ, alehati.com ᱢᱮᱱᱟᱜᱼᱟ, alehati.com English website ᱢᱮᱱᱟᱜᱼᱟ ᱜᱩᱜᱩᱞ ᱨᱮ᱾ ᱟᱪᱪᱷᱟ᱾ ᱟᱨ ᱯᱷᱮᱥᱵᱩᱠ ᱯᱮᱡᱽ ᱦᱚᱸ ᱢᱮᱱᱟᱜᱼᱟ, ᱟᱞᱮᱦᱟᱴᱤ ᱤᱱᱥᱴᱟᱜᱨᱟᱢ ᱢᱮᱱᱟᱜᱼᱟ᱾ ᱟᱪᱪᱷᱟ, ᱧᱩᱛᱩᱢ ᱠᱟᱹᱴᱤᱡ ᱞᱟᱹᱭ ᱵᱤᱱ᱾ ᱰᱚᱢᱱᱤᱠ ᱢᱩᱨᱢᱩ᱾ ᱟᱪᱪᱷᱟ᱾ ᱟᱹᱞᱤᱧ ᱫᱚ ᱟᱵᱤᱨ ᱵᱟᱫᱚᱞᱤ᱾ ᱦᱮᱸ, ᱟᱭᱢᱟ ᱥᱟᱨᱦᱟᱣ᱾ ᱦᱮᱸ, ᱟᱹᱵᱤᱱ ᱦᱚᱸ ᱟᱭᱢᱟ ᱟᱭᱢᱟ ᱥᱟᱨᱦᱟᱣ᱾ ᱦᱮᱸ, ᱦᱮᱸ᱾ ᱟᱹᱞᱤᱧ ᱯᱮᱡᱽ ᱠᱚᱵᱷᱟᱨ ᱞᱟᱹᱜᱤᱫ᱾ ᱦᱳᱭ᱾ ᱡᱚᱦᱟᱨ ᱜᱮ ᱢᱟᱹᱭ᱾ ᱦᱮᱸ, ᱡᱚᱦᱟᱨ ᱜᱮ᱾ ᱟᱹᱵᱤᱱ ᱫᱚ ᱚᱠᱟ ᱠᱷᱚᱱ ᱵᱤᱱ ᱦᱤᱡᱩᱜ ᱠᱟᱱᱟ? ᱟᱹᱞᱤᱧ ᱫᱚ ᱡᱷᱟᱲᱜᱨᱟᱢ ᱨᱮᱱ ᱜᱮ ᱠᱟᱱᱟᱞᱤᱧ᱾ ᱚ, ᱡᱷᱟᱲᱜᱨᱟᱢ ᱨᱮᱱ ᱜᱮ᱾ ᱛᱚ, ᱦᱚᱞᱟ ᱠᱷᱚᱱᱟᱜ ᱡᱟᱹᱱᱤᱡ᱾ ᱟᱪᱪᱷᱟ᱾ ᱟᱨ ᱱᱚᱜᱼᱚᱭ ᱟᱹᱜᱩ ᱠᱟᱫᱟ ᱠᱤᱱ ᱪᱚᱨᱚᱠ ᱪᱚᱨᱚᱠ ᱦᱚᱨᱚᱜ ᱠᱚᱨᱮᱱᱟᱜ, ᱞᱩᱛᱩᱨ ᱠᱚᱨᱮᱱᱟᱜ ᱡᱷᱩᱱᱠᱟᱹ ᱠᱚ, ᱟᱨ ᱱᱚᱜᱼᱚᱭ ᱪᱩᱲᱤ ᱠᱚ᱾ ᱟᱪᱪᱷᱟ, ᱱᱚᱣᱟ ᱠᱚᱫᱚ ᱟᱹᱵᱤᱱ ᱜᱮᱵᱤᱱ ᱵᱮᱱᱟᱣ ᱮᱫᱟ ᱥᱮ ᱵᱤᱱ ᱠᱟᱞᱮᱠᱥᱚᱱ ᱟᱹᱜᱩ ᱠᱟᱫᱟ? ᱱᱚᱣᱟ ᱠᱚᱫᱚ ᱟᱹᱞᱤᱧᱟᱜ ᱛᱤ ᱛᱮᱜᱮ ᱵᱮᱱᱟᱣ ᱠᱟᱱᱟ᱾ ᱟᱪᱪᱷᱟ, ᱟᱨ ᱡᱟᱦᱟᱸ ᱠᱚᱨᱮ ᱵᱤᱱ ᱤᱫᱤ ᱜᱮᱭᱟ? ᱦᱮᱸ, ᱮᱴᱟᱜ ᱮᱠᱡᱤᱵᱤᱥᱚᱱ ᱨᱮ ᱟᱹᱞᱤᱧ ᱦᱚᱸᱞᱤᱧ ᱤᱫᱤ ᱠᱟᱫᱟ, ᱚᱸᱰᱮ ᱦᱚᱸ ᱟᱹᱠᱷᱨᱤᱧ ᱠᱟᱱᱟ, ᱵᱷᱟᱜᱮ ᱠᱚ ᱠᱩᱥᱤ ᱠᱟᱣᱫᱟ ᱡᱚᱛᱚ ᱦᱚᱲ ᱜᱮ᱾ ᱟᱪᱪᱷᱟ᱾ ᱟᱨ ᱱᱚᱣᱟ ᱠᱚᱫᱚ ᱟᱹᱞᱤᱧ ᱦᱚᱸ ᱠᱟᱛᱮ ᱵᱮᱱᱟᱣ ᱟᱹᱞᱤᱧ᱾ ᱟᱨ ᱡᱩᱫᱤ ᱡᱟᱦᱟᱸᱭ ᱠᱚ ᱠᱷᱚᱡᱟ, ᱢᱮᱫ ᱥᱟᱢᱟᱝ ᱨᱮ ᱵᱮᱱᱟᱣ ᱫᱟᱲᱮᱭᱟᱜᱼᱟ᱾ ᱟᱪᱪᱷᱟ, ᱟᱨ ᱠᱟᱹᱴᱤᱡ ᱧᱩᱛᱩᱢ ᱞᱟᱹᱭ ᱛᱟᱵᱤᱱ᱾ ᱤᱧᱟᱹᱜ ᱧᱩᱛᱩᱢ ᱫᱚ ᱢᱟᱞᱟ ᱥᱚᱨᱮᱱ᱾ ᱟᱪᱪᱷᱟ᱾ ᱛᱚ, ᱟᱨ ᱱᱚᱣᱟ ᱫᱷᱟᱨᱮ ᱵᱚᱱ ᱧᱮᱞ ᱮᱫᱟ ᱱᱚᱜᱼᱚᱭ ᱵᱮᱜᱽ ᱠᱚ, ᱯᱟᱨᱥ, ᱡᱟᱠᱮ ᱵᱚᱞᱮ ᱢᱟᱱᱤ ᱯᱟᱨᱥ, ᱢᱟᱱᱮ ᱴᱟᱠᱟ ᱡᱟᱦᱟᱸ ᱨᱮᱵᱚ ᱫᱚᱦᱚᱭ ᱫᱟᱵᱚᱱ ᱟᱨᱠᱤ᱾ ᱦᱮᱸ, ᱱᱚᱣᱟ ᱫᱚ ᱪᱚᱥᱢᱟ ᱵᱚᱠᱥ ᱠᱟᱱᱟ᱾ ᱟᱪᱪᱷᱟ᱾ ᱱᱚᱣᱟ ᱠᱚᱫᱚ ᱞᱤᱯᱥᱴᱤᱠ ᱨᱮᱱᱟᱜ ᱠᱟᱱᱟ, ᱱᱚᱣᱟ ᱪᱟᱵᱤ ᱨᱤᱝ ᱠᱚ ᱦᱮᱱᱟᱜᱼᱟ᱾ ᱟᱪᱪᱷᱟ, ᱟᱪᱪᱷᱟ᱾ ᱚᱱᱟ ᱫᱚ ᱠᱞᱤᱯ ᱠᱟᱱᱟ ᱵᱚᱦᱚᱜ ᱨᱮᱱᱟᱜ᱾ ᱟᱪᱪᱷᱟ᱾ ᱟᱨ ᱱᱚᱣᱟ ᱠᱚᱫᱚ ᱟᱵᱚ ᱫᱚ ᱦᱮᱰᱯᱷᱳᱱ ᱵᱟᱠᱷᱟᱱ ᱠᱚᱭᱮᱱ ᱫᱚᱦᱚ ᱞᱟᱹᱜᱤᱫ ᱵᱚᱱ ᱵᱮᱵᱚᱦᱟᱨ ᱫᱟᱲᱮᱭᱟᱜᱼᱟ᱾ ᱟᱪᱪᱷᱟ᱾ ᱟᱨ ᱱᱚᱣᱟ ᱠᱚᱫᱚ ᱞᱮᱰᱤᱥ ᱯᱟᱨᱥ ᱠᱟᱱᱟ ᱱᱚᱣᱟ ᱠᱚᱦᱚᱸ᱾ ᱟᱨ ᱱᱚᱣᱟ ᱠᱚᱫᱚ ᱡᱮᱱᱴᱥ ᱯᱟᱨᱥ᱾ ᱚᱱᱟ ᱫᱚ? ᱦᱮᱸ᱾ ᱱᱚᱣᱟ ᱠᱚᱫᱚ ᱡᱷᱚᱛᱚ ᱤᱭᱟᱹ, ᱢᱟᱱᱮ ᱠᱟᱞᱮᱠᱥᱚᱱ ᱨᱮᱱᱟᱜ ᱠᱟᱱᱟ? ᱠᱟᱞᱮᱠᱥᱚᱱ ᱠᱟᱱᱟ᱾ ᱛᱚ, ᱱᱚᱣᱟ ᱠᱚᱫᱚ ᱚᱠᱟ ᱠᱷᱚᱱᱟᱜ ᱯᱮ ᱠᱟᱞᱮᱠᱥᱚᱱ ᱟᱹᱜᱩᱭᱟ? ᱱᱚᱣᱟ ᱠᱚᱫᱚ ᱥᱟᱱᱛᱤᱱᱤᱠᱮᱛᱚᱱ ᱨᱮ ᱚᱸᱰᱮ ᱠᱟᱨᱠᱷᱟᱱᱟ ᱨᱮ ᱟᱞᱮ ᱴᱟᱭ ᱟᱯ ᱦᱮᱱᱟᱜ ᱛᱟᱞᱮᱭᱟ᱾ ᱟᱪᱪᱷᱟ᱾ ᱚᱸᱰᱮ ᱱᱮᱛᱟᱨ ᱠᱚ ᱚᱨᱰᱟᱨ ᱟᱠᱚ ᱞᱮ, ᱛᱚ ᱩᱱᱠᱩ ᱠᱚ ᱵᱮᱱᱟᱣ ᱠᱟᱜᱼᱟ᱾ ᱟᱪᱪᱷᱟ᱾ ᱫᱤᱭᱮ ᱩᱱᱠᱩ ᱟᱹᱜᱩᱭᱟᱠᱚ᱾ ᱟᱪᱪᱷᱟ᱾ ᱛᱚ, ᱚᱱᱟ ᱫᱷᱟᱨᱮ ᱨᱮᱵᱚᱱ ᱧᱮᱞ ᱮᱫᱟ ᱱᱚᱜᱼᱚᱭ ᱵᱮᱜᱽ ᱠᱚ᱾ ᱱᱚᱣᱟ ᱵᱮᱜᱽ ᱠᱚᱫᱚ ᱪᱮᱫ ᱞᱮᱠᱟ ᱜᱚᱱᱚᱝ? ᱚᱱᱟ ᱠᱚᱫᱚ 1950᱾ ᱟᱪᱪᱷᱟ᱾ ᱡᱚᱛᱚ ᱨᱚᱠᱚᱢ ᱢᱮᱥᱟᱢᱤᱥᱤ ᱢᱮᱱᱟᱜᱼᱟ᱾ ᱢᱟᱱᱮ ᱚᱱᱠᱟ, ᱢᱚᱴᱟᱢᱩᱴᱤ ᱚᱱᱠᱟ ᱜᱚᱱᱚᱝ ᱟᱨᱠᱤ? ᱜᱚᱱᱚᱝ 80 ᱨᱮᱱᱟᱜ ᱦᱚᱸ ᱢᱮᱱᱟᱜᱼᱟ, 200, 150 ᱨᱮᱱᱟᱜ ᱦᱚᱸ ᱢᱮᱱᱟᱜᱼᱟ, ᱞᱮᱫᱟᱨ ᱠᱚ ᱢᱮᱱᱟᱜᱼᱟ, ᱢᱮᱴᱮᱨᱤᱭᱟᱞ ᱠᱚ᱾ ᱱᱚᱜᱼᱚ ᱱᱟ ᱞᱮᱫᱟᱨ ᱠᱚᱫᱚ ᱪᱮᱫ ᱞᱮᱠᱟ? ᱱᱚᱣᱟ ᱠᱚᱫᱚ 190 ᱠᱟᱛᱮ᱾ ᱱᱚᱣᱟ ᱫᱚ? ᱟᱫᱚ ᱱᱚᱜᱼᱚᱭ ᱡᱮ ᱵᱤᱱ ᱟᱹᱜᱩ ᱠᱟᱫᱟ, ᱪᱮᱫ ᱞᱮᱠᱟ ᱟᱹᱠᱷᱨᱤᱧᱚᱜ ᱠᱟᱱᱟ, ᱪᱮᱫ ᱞᱮᱠᱟ? ᱦᱮᱸ, ᱵᱷᱟᱜᱮ ᱜᱮ ᱟᱹᱠᱷᱨᱤᱧ ᱠᱟᱱᱟ᱾ ᱦᱚᱞᱟ ᱵᱷᱟᱜᱮ ᱜᱮ ᱟᱹᱠᱷᱨᱤᱧ ᱠᱟᱱᱟ, ᱛᱮᱦᱮᱧ ᱦᱚᱸ ᱠᱤᱪᱷᱩ ᱡᱤᱱᱤᱥ ᱟᱹᱠᱷᱨᱤᱧ ᱠᱟᱱᱟ᱾ ᱛᱚ, ᱱᱚᱝᱠᱟᱱᱟᱜ ᱟᱨᱚ ᱡᱟᱦᱟᱸ ᱨᱮᱵᱤᱱ ᱪᱟᱞᱟᱣ ᱠᱟᱱᱟ, ᱱᱚᱝᱠᱟᱱ ᱡᱟᱭᱜᱟ ᱨᱮ? ᱥᱮ ᱛᱮᱦᱮᱧ ᱱᱚᱣᱟ ᱨᱮᱜᱮ ᱯᱳᱭᱞᱳ? ᱪᱟᱠᱩᱞᱤᱭᱟᱹ, ᱜᱷᱟᱴᱥᱤᱞᱟᱹ᱾ ᱟᱪᱪᱷᱟ, ᱢᱟᱱᱮ ᱡᱟᱦᱟᱸ ᱨᱮ ᱟᱸᱡᱚᱢ ᱞᱮᱠᱷᱟᱡ ᱵᱤᱱ ᱪᱟᱞᱟᱜ ᱜᱮᱭᱟ ᱵᱤᱱ ᱟᱨᱠᱤ? ᱦᱮᱸ, ᱟᱹᱞᱤᱧ ᱡᱩᱫᱤ ᱢᱮᱛᱟ ᱞᱤᱧᱟ ᱠᱚ, ᱵᱟᱰᱟᱭ ᱧᱟᱢ ᱟᱹᱞᱤᱧ, ᱪᱟᱞᱟᱜ ᱟᱹᱞᱤᱧ᱾ ᱟᱪᱪᱷᱟ, ᱟᱪᱪᱷᱟ᱾ ᱛᱚ, ᱠᱳᱞᱠᱟᱛᱟ ᱨᱮᱦᱚᱸ ᱦᱩᱭ ᱠᱟᱱᱟ ᱱᱚᱣᱟ ᱞᱟᱦᱟ, ᱪᱟᱞᱟᱣ ᱠᱟᱱᱟ ᱵᱤᱱ? ᱵᱟᱝ, ᱠᱳᱞᱠᱟᱛᱟ ᱫᱚ ᱵᱟᱹᱞᱤᱧ ᱪᱟᱞᱟᱣ ᱵᱟᱵᱤᱱ ᱪᱟᱞᱟᱣ ᱠᱟᱱᱟ? ᱛᱚ ᱠᱳᱞᱠᱟᱛᱟ ᱨᱮ ᱦᱩᱭᱩᱜᱼᱟ ᱯᱨᱚᱛᱮᱠ ᱵᱚᱪᱷᱚᱨ ᱜᱮ, ᱚᱱᱟ ᱫᱚ ᱨᱟᱵᱟᱝ ᱥᱤᱡᱤᱱ ᱨᱮ ᱦᱩᱭᱩᱜᱼᱟ᱾ ᱛᱚ ᱚᱸᱰᱮ ᱦᱚᱸ ᱡᱳᱜᱟᱡᱳᱜᱽ ᱫᱚᱦᱚᱭ ᱵᱤᱱ᱾ ᱟᱪᱪᱷᱟ, ᱴᱷᱤᱠ ᱜᱮᱭᱟ᱾ ᱛᱚ ᱚᱸᱰᱮ ᱦᱚᱸ ᱤᱫᱤ ᱵᱤᱱ᱾ ᱦᱮᱸ᱾ ᱱᱚᱝᱠᱟᱱ, ᱚᱸᱰᱮ ᱫᱚ ᱟᱨᱚ ᱮᱴᱟᱜ ᱦᱚᱲ ᱠᱚ ᱟᱨᱚ, ᱱᱚᱸᱰᱮ ᱫᱚ ᱠᱟᱹᱴᱤᱡ ᱦᱚᱲ ᱠᱟᱹᱴᱤᱡ ᱠᱚᱢ ᱧᱚᱜ ᱠᱚ ᱧᱮᱞᱚᱜ ᱠᱟᱱᱟ ᱠᱚ ᱟᱨᱠᱤ᱾ ᱟᱨ ᱥᱤᱡᱤᱱ ᱦᱚᱸ ᱠᱟᱹᱴᱤᱡ ᱮᱴᱟᱜ ᱠᱟᱱᱟ, ᱜᱚᱨᱚᱢ ᱦᱚᱸ ᱜᱚᱨᱚᱢ ᱠᱟᱱᱟ, ᱟᱨ ᱥᱤᱛᱩᱝ ᱦᱚᱸ ᱫᱚᱢᱮ ᱥᱤᱛᱩᱝ ᱮᱫᱟᱭ᱾ ᱛᱚ ᱦᱚᱲ ᱵᱟᱠᱚ ᱩᱰᱩᱠ ᱫᱟᱲᱮᱭᱟᱜ ᱠᱟᱱᱟ ᱴᱷᱤᱠ ᱢᱚᱛᱚ᱾ ᱛᱚ ᱴᱷᱤᱠ ᱜᱮᱭᱟ, ᱟᱹᱵᱤᱱ ᱟᱹᱰᱤ ᱟᱹᱰᱤ ᱥᱟᱨᱦᱟᱣ᱾ ᱦᱮᱸ, ᱟᱹᱵᱤᱱ ᱥᱮᱫ ᱠᱷᱚᱱ ᱦᱚᱸ ᱥᱟᱨᱦᱟᱣ᱾ ᱦᱮᱸ, ᱦᱮᱸ, ᱴᱷᱤᱠ ᱜᱮᱭᱟ᱾